ᱡᱚᱦᱟᱨ ᱵᱚᱭᱦᱟ ᱥᱟᱱᱟᱢ ᱠᱚ᱾ ᱟᱞᱮ ᱛᱮᱦᱮᱧ ᱢᱮᱱᱟᱜ ᱞᱮᱭᱟ ᱟᱛᱳ ᱨᱮ, ᱡᱷᱟᱲᱠᱷᱚᱸᱰ ᱨᱮᱱᱟᱜ ᱢᱤᱫᱴᱮᱱ ᱨᱟᱡᱽ ᱨᱮᱱᱟᱜ ᱢᱤᱫᱴᱮᱱ ᱟᱛᱳ ᱠᱟᱱᱟ, ᱰᱤᱥᱴᱨᱤᱠᱴ ᱜᱤᱨᱤᱰᱤ, ᱚᱱᱟ ᱨᱮ ᱢᱤᱫᱴᱮᱱ ᱵᱮᱝᱜᱟᱵᱟᱫ ᱯᱨᱚᱠᱷᱚᱸᱰ ᱨᱮᱱᱟᱜ ᱵᱷᱟᱨᱟᱵᱟᱸᱫᱷ ᱟᱛᱳ ᱨᱮ ᱢᱮᱱᱟᱜ ᱞᱮᱭᱟ᱾ ᱟᱨ ᱟᱛᱳ ᱨᱮᱱᱟᱜ ᱱᱟᱡᱟᱨᱟ ᱠᱩᱪ ᱢᱟᱡᱟ ᱢᱮᱱᱟᱜᱼᱟ, ᱧᱮᱞ ᱨᱮ ᱢᱚᱡᱽ ᱵᱩᱡᱷᱟᱹᱜᱼᱟ᱾ ᱵᱟᱨᱤᱥ ᱨᱮᱱᱟᱜ ᱥᱤᱡᱮᱱ ᱡᱟᱥᱴ ᱪᱟᱵᱟᱣ ᱠᱟᱱᱟ, ᱪᱟᱵᱟ ᱠᱟᱛᱮ ᱵᱟᱫ ᱱᱚᱣᱟ ᱜᱷᱟᱥ ᱠᱚ ᱩᱱᱟᱹᱜ ᱱᱤᱭᱟᱹ ᱫᱚᱢ ᱫᱚ ᱵᱮᱥ ᱵᱟᱨᱤᱥ ᱵᱟᱝ ᱦᱩᱭ ᱞᱮᱱᱟ, ᱵᱟᱭ ᱫᱟᱜ ᱞᱮᱫ ᱛᱮ ᱢᱚᱭᱫᱟᱱ ᱩᱱᱟᱹᱜ ᱢᱚᱡᱽ ᱥᱟᱯᱷᱟ ᱵᱟᱹᱱᱩᱜᱼᱟ, ᱦᱟᱹᱨᱭᱟᱹᱲ ᱵᱟᱹᱱᱩᱜᱼᱟ᱾ ᱱᱩᱠᱩ ᱜᱟᱛᱮ ᱠᱚ ᱡᱚᱛᱚ, ᱥᱚᱱᱚᱛ ᱫᱟ, ᱱᱩᱭ ᱵᱤᱨᱮᱱᱫᱨᱚ, ᱱᱚᱛᱮ ᱤᱧ ᱨᱮᱱ ᱜᱟᱛᱮ ᱯᱚ, ᱟᱨ ᱱᱚᱛᱮ ᱵᱮᱱᱟᱰᱤᱠᱴ ᱵᱮᱥᱨᱟ ᱛᱟᱭᱱᱚᱢ ᱥᱮᱫ ᱩᱠᱩᱜ ᱠᱟᱱᱟᱭ᱾ ᱠᱩᱞ ᱢᱤᱞᱟᱹᱣ ᱠᱟᱛᱮ ᱱᱚᱣᱟ ᱟᱞᱮ ᱟᱛᱳ ᱠᱟᱱᱟ, ᱵᱷᱟᱜᱟ ᱠᱟᱱᱟ, ᱟᱹᱰᱤ ᱢᱚᱡᱽ ᱵᱩᱡᱷᱟᱹᱜᱼᱟ᱾ ᱟᱨ ᱵᱩᱡᱷᱟᱹᱣ ᱫᱚ ᱪᱮᱫ ᱵᱩᱡᱷᱟᱹᱜᱼᱟ, ᱜᱤᱫᱽᱨᱟᱹ ᱠᱚ ᱠᱷᱮᱞᱳᱜ ᱠᱟᱱᱟ, ᱢᱚᱡᱽ ᱵᱩᱡᱷᱟᱹᱜ ᱠᱟᱱᱟ᱾ ᱤᱵᱷᱤᱱᱤᱝ ᱴᱟᱭᱤᱢ ᱠᱟᱱᱟ, ᱟᱞᱮ ᱦᱚᱸ ᱢᱟᱱᱮ ᱡᱟᱢᱟᱣ ᱠᱟᱱᱟᱞᱮ ᱢᱤᱫ ᱴᱷᱮᱱ᱾ ᱟᱨ ᱢᱚᱡᱽ ᱵᱩᱡᱷᱟᱹᱜᱼᱟ᱾ ᱚᱱᱠᱟᱜᱮ ᱟᱯᱱᱟ ᱟᱛᱳ ᱫᱚ ᱵᱟᱦᱨᱮ ᱛᱟᱦᱮᱱ ᱦᱩᱭᱩᱜᱼᱟ᱾ ᱱᱩᱭ ᱥᱩᱨ ᱨᱮ ᱛᱟᱦᱮᱱ ᱛᱟᱵᱚᱱᱟ ᱫᱟᱫᱟ, ᱟᱨ ᱤᱧ ᱡᱷᱟᱲᱠᱷᱚᱸᱰ ᱯᱩᱞᱤᱥ᱾ ᱱᱩᱭ ᱠᱚᱲᱟ ᱜᱤᱫᱽᱨᱟᱹ ᱯᱟᱲᱦᱟᱜ ᱠᱟᱱᱟ, ᱱᱩᱠᱩ ᱜᱤᱫᱽᱨᱟᱹ ᱠᱚ ᱢᱟᱥᱛᱤᱭᱮᱫᱟ᱾ ᱵᱟᱲᱟᱭ ᱜᱮᱭᱟᱵᱚᱱ ᱵᱟᱪᱯᱚᱱ ᱨᱮᱱᱟᱜ ᱫᱤᱱ ᱫᱚ ᱠᱷᱩᱵ ᱢᱚᱡᱽ ᱛᱟᱦᱮᱱᱟ, ᱜᱤᱫᱽᱨᱟᱹ ᱠᱚ ᱮᱱᱮᱡ ᱥᱮᱨᱮᱧ ᱠᱟᱱᱟ ᱦᱟᱱᱛᱮ, ᱯᱟᱥᱮᱡ ᱡᱷᱟᱹᱞ ᱧᱚᱜ ᱨᱮ ᱵᱟᱠᱚ ᱧᱮᱞᱚᱜ ᱠᱟᱱᱟ ᱢᱚᱡᱽ ᱛᱮ᱾ ᱟᱨ ᱱᱤᱛᱚᱜ ᱪᱟᱸᱫᱚᱭ ᱦᱟᱹᱥᱩᱨᱚᱜ ᱞᱟᱹᱜᱤᱫ, ᱡᱷᱤᱯᱤ ᱡᱷᱤᱯᱤ ᱵᱟᱠᱚ ᱢᱮᱱᱟ, ᱚᱱᱠᱟ ᱡᱷᱤᱠ ᱡᱷᱤᱠᱟᱹᱜ ᱠᱟᱱᱟᱭ᱾ ᱟᱨ ᱫᱩᱲᱩᱵ ᱡᱤᱨᱟᱹᱣ ᱠᱟᱱᱟᱞᱮ, ᱵᱚᱭᱦᱟ ᱠᱚ ᱢᱚᱡᱽ ᱞᱮ ᱵᱩᱡᱷᱟᱹᱣ ᱮᱫᱟ, ᱟᱨ ᱠᱚ ᱦᱤᱡᱩᱜᱼᱟ ᱦᱟᱸᱜ᱾ ᱟᱨ ᱳᱯᱮᱱ ᱯᱷᱤᱞᱰ ᱠᱟᱱᱟ, ᱞᱟᱜᱽᱵᱷᱟᱜᱽ ᱞᱟᱜᱽᱵᱷᱟᱜᱽ ᱠᱩᱪ ᱡᱷᱟᱹᱞ ᱨᱮ ᱜᱟᱹᱭ ᱠᱚ ᱟᱹᱛᱤᱧ ᱠᱟᱱᱟ, ᱯᱟᱥᱮᱡ ᱵᱟᱠᱚ ᱧᱮᱞᱚᱜ ᱠᱟᱱᱟ᱾ ᱟᱨ ᱡᱟᱦᱟᱸ ᱛᱟᱠ ᱵᱚᱱ ᱧᱮᱞ ᱫᱟᱲᱮᱭᱟᱜᱼᱟ, ᱟᱹᱰᱤ ᱢᱚᱡᱽ ᱜᱮ ᱵᱩᱡᱷᱟᱹᱜ ᱠᱟᱱᱟ, ᱤᱵᱷᱤᱱᱤᱝ ᱠᱟ ᱴᱟᱭᱤᱢ ᱠᱟᱱᱟ᱾ ᱟᱨ ᱜᱟᱹᱭ ᱠᱚ ᱠᱩᱪ ᱫᱩᱨ ᱨᱮᱠᱚ ᱟᱹᱛᱤᱧ ᱠᱟᱱᱟ, ᱯᱟᱥᱮᱡ ᱵᱟᱠᱚ ᱦᱤᱡᱩᱜ ᱠᱟᱱᱟ, ᱵᱟᱠᱚ ᱠᱟᱵᱷᱟᱨᱚᱜ ᱠᱟᱱᱟ ᱱᱚᱣᱟ ᱨᱮ᱾ ᱦᱟᱱᱠᱩ ᱦᱟᱱᱛᱮ ᱠᱩᱪ ᱯᱟᱥᱮᱡ ᱵᱟᱠᱚ ᱧᱮᱞᱚᱜ ᱠᱟᱱᱟ᱾ ᱟᱨ ᱢᱟᱥᱛᱤ ᱫᱟᱞᱮ, ᱟᱯᱮ ᱦᱚᱸ ᱢᱟᱥᱛᱤ ᱯᱮ᱾ ᱟᱨ ᱚᱱᱠᱟ ᱜᱮ ᱢᱟᱥᱛᱤ ᱛᱮᱵᱚᱱ ᱛᱟᱦᱮᱱ ᱢᱟ᱾ ᱟᱹᱰᱤ ᱥᱟᱨᱦᱟᱣ᱾ ᱚᱠᱟ ᱥᱮᱫ ᱠᱷᱚᱱ ᱯᱳᱥᱴᱚᱜᱼᱟ? कहाँ से पोस्ट होता है?